ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱹᱜᱤᱞ ᱦᱟᱯᱲᱟᱢ ᱵᱤᱫᱟᱹᱞ ᱠᱷᱚᱱ ᱦᱮᱡ ᱟᱹᱜᱩ ᱟᱠᱟᱱ ᱠᱷᱮᱨᱣᱟᱲ ᱡᱟᱹᱛᱤ ᱥᱟᱶᱛᱟ ᱨᱮᱱᱟᱜ ᱨᱟᱭᱨᱤᱛ ᱞᱮᱠᱟᱛᱮ ᱵᱚᱸᱜᱟ ᱛᱟᱞᱟ ᱟᱠᱟᱱ ᱦᱚᱲ ᱠᱚᱣᱟᱜ ᱢᱩᱪᱟᱹᱫ ᱠᱟᱹᱢᱤ ᱦᱚᱨᱟ ᱥᱮᱨᱢᱟ ᱨᱮ ᱢᱤᱫ ᱫᱷᱟᱣ ᱥᱟᱠᱨᱟᱛ ᱯᱚᱨᱚᱵᱽ ᱨᱮᱫᱚ ᱥᱚᱡᱽ ᱥᱟᱯᱲᱟᱣ ᱠᱟᱛᱮ ᱡᱤᱞᱤᱧ ᱰᱟᱦᱟᱨ ᱵᱚᱱ ᱤᱫᱤ ᱠᱚᱣᱟ ᱟᱨ ᱡᱟᱝ ᱵᱟᱦᱟ ᱟᱹᱛᱩ ᱠᱟᱛᱮ ᱵᱚᱱ ᱩᱢ ᱱᱟᱲᱠᱟᱜᱼᱟ᱾ ᱚᱱᱠᱟᱜᱮ ᱢᱟᱹᱦᱤᱛ 17 ᱡᱟᱱᱩᱣᱟᱨᱤ ᱦᱤᱞᱳᱜ ᱢᱚᱭᱩᱨᱵᱷᱚᱸᱡᱽ ᱦᱚᱱᱚᱛ ᱟᱨ ᱵᱟᱞᱮᱥᱚᱨ ᱦᱚᱱᱚᱛ ᱛᱟᱞᱟᱨᱮ ᱢᱮᱱᱟᱜ ᱡᱟᱝ ᱵᱟᱦᱟ ᱛᱩᱯᱩᱱᱟᱹᱭ ᱨᱟᱡᱽᱜᱷᱟᱴ, ᱵᱤᱱᱳᱫ ᱨᱟᱭ ᱢᱟᱨᱟᱝ ᱵᱩᱨᱩ ᱛᱩᱯᱩᱱᱟᱹᱭ ᱜᱷᱟᱴ, ᱥᱚᱱᱚᱛ ᱥᱚᱨᱱᱟ ᱛᱩᱯᱩᱱᱟᱹᱭ ᱜᱷᱟᱴ ᱵᱷᱚᱨᱚᱲᱟ, ᱨᱚᱝᱜᱟ ᱫᱚᱞᱟ ᱛᱩᱯᱩᱱᱟᱹᱭ ᱜᱷᱟᱴ ᱜᱚᱲᱢᱩᱦᱟ, ᱥᱳᱱᱟ ᱢᱚᱦᱤᱱ ᱛᱩᱯᱩᱱᱟᱹᱭ ᱜᱷᱟᱴ ᱵᱟᱹᱨᱯᱟᱫᱟ, ᱨᱟᱡᱽᱜᱷᱟᱴ ᱠᱷᱮᱯᱟᱱ ᱛᱩᱯᱩᱱᱟᱹᱭ ᱜᱷᱟᱴ ᱛᱚᱢᱵᱟᱠᱷᱩᱨᱤ, ᱥᱚᱵᱪᱟᱰᱮᱝᱜᱽᱨᱟ ᱛᱩᱯᱩᱱᱟᱹᱭ ᱜᱷᱟᱴ ᱵᱮᱛᱱᱚᱰᱤ ᱨᱮ ᱟᱭᱢᱟ ᱴᱚᱴᱷᱟ ᱠᱷᱚᱱ ᱟᱹᱰᱤ ᱟᱭᱢᱟ ᱡᱟᱹᱛᱨᱤ ᱥᱮᱴᱮᱨ ᱠᱟᱛᱮ ᱡᱟᱝ ᱵᱟᱦᱟ ᱠᱚ ᱠᱷᱮᱯᱟᱱ ᱦᱚᱴᱚ ᱠᱟᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱡᱚᱦᱟᱨ ᱜᱮ᱾ ᱟᱹᱞᱤᱧ ᱫᱚ ᱵᱩᱫᱷᱤᱨᱟᱢ ᱵᱟᱥᱠᱮ, ᱥᱚᱵᱚᱨ ᱱᱟᱠᱷᱟ ᱟᱹᱫᱤᱵᱟᱹᱥᱤ ᱡᱩᱣᱟᱹᱱ ᱡᱩᱢᱤᱫ ᱜᱟᱶᱛᱟ ᱥᱮᱢᱞᱮᱫ ᱨᱤᱱᱤᱡ ᱯᱨᱮᱥᱤᱰᱮᱱᱴ ᱟᱨ ᱵᱟᱝ ᱜᱷᱟᱴ ᱯᱟᱨᱜᱟᱱᱟ ᱠᱟᱱᱟᱞᱤᱧ᱾ ᱟᱨ ᱱᱚᱣᱟ ᱜᱷᱟᱴ ᱛᱟᱵᱚᱱ ᱫᱚ ᱥᱮᱫᱟᱭ ᱠᱷᱚᱱ ᱢᱮᱱᱟᱜ ᱟᱠᱟᱫᱼᱟ᱾ ᱟᱹᱞᱤᱧ ᱞᱮᱵᱮᱫ ᱛᱤᱭᱳᱜ ᱫᱚ 1983 ᱢᱚᱥᱤᱦᱟ ᱠᱷᱚᱱ ᱱᱚᱣᱟ ᱫᱚ ᱱᱚᱰᱮ ᱴᱟᱨᱦᱟᱣ ᱦᱮᱡ ᱟᱠᱟᱱᱟ᱾ ᱟᱨ ᱱᱚᱣᱟ ᱡᱤᱱᱤᱥᱴᱟ ᱫᱚ ᱟᱞᱮ ᱱᱚᱰᱮ ᱯᱩᱱᱭᱟᱹ ᱯᱚᱧᱪᱟᱭᱮᱛ ᱨᱮᱱ ᱦᱚᱲ ᱢᱤᱫ ᱴᱷᱮᱱ ᱠᱟᱛᱮ ᱞᱮ ᱠᱟᱹᱢᱤ ᱠᱟᱱᱟ᱾ ᱛᱚ ᱮᱱ ᱨᱮᱦᱚᱸ ᱟᱵᱚ ᱵᱮᱝᱜᱚᱞ ᱵᱚᱨᱰᱟᱨ ᱥᱩᱨ ᱧᱚᱜ ᱠᱷᱟᱹᱛᱤᱨ ᱛᱮ ᱵᱮᱝᱜᱚᱞ ᱠᱚᱨᱮ ᱠᱷᱚᱱ ᱦᱚᱲ ᱠᱚ ᱦᱤᱡᱩᱜ ᱠᱟᱱᱟ᱾ ᱟᱨ ᱩᱛᱛᱚᱨ ᱳᱰᱤᱥᱟ ᱦᱚᱸ ᱱᱚᱝᱠᱟ ᱚᱱᱟ ᱡᱟᱡᱽᱯᱩᱨ ᱯᱷᱟᱡᱽᱯᱩᱨ ᱠᱚᱨᱮᱱ ᱦᱚᱲ ᱠᱚᱦᱚᱸ ᱦᱤᱡᱩᱜ ᱠᱟᱱ ᱜᱮᱭᱟ ᱠᱚ᱾ ᱛᱚ ᱩᱱᱠᱩ ᱠᱚ ᱫᱩ ᱫᱟᱨᱟᱢ ᱠᱚ ᱞᱟᱜᱟᱫ ᱛᱮ ᱟᱵᱚ ᱥᱟᱨᱱᱟ ᱫᱷᱚᱨᱚᱢ ᱨᱮ ᱚᱠᱟ ᱟᱹᱨᱤᱪᱟᱹᱞᱤ ᱛᱟᱵᱚᱱ ᱢᱮᱱᱟᱜ ᱟᱠᱟᱫ, ᱨᱟᱭᱨᱤᱛ ᱠᱟᱹᱢᱤ ᱦᱚᱨᱟ ᱛᱟᱵᱚᱱ ᱢᱮᱱᱟᱜ ᱟᱠᱟᱫ, ᱚᱱᱠᱟ ᱱᱟᱹᱯᱤᱛ ᱛᱮ ᱥᱳᱱᱟ ᱢᱩᱦᱤᱱ ᱨᱮᱱ ᱢᱟᱹᱡᱷᱤ ᱢᱟᱯᱟᱧ ᱠᱚ ᱥᱟᱞᱟᱜ ᱨᱚᱯᱚᱲ ᱠᱟᱛᱮ ᱚᱸᱰᱮᱱᱟᱜ ᱨᱤᱛᱤ ᱱᱤᱛᱤ ᱜᱮ ᱟᱨ ᱟᱹᱨᱤᱪᱟᱹᱞᱤ ᱜᱮ ᱱᱚᱰᱮ ᱦᱚᱸᱵᱚᱱ ᱯᱟᱸᱡᱟ ᱟᱠᱟᱫᱼᱟ᱾ ᱟᱨ ᱩᱱᱠᱩᱣᱟᱜ ᱠᱟᱹᱢᱤ ᱤᱫᱤ ᱠᱟᱛᱮ ᱟᱵᱚ ᱱᱚᱣᱟ ᱠᱟᱹᱢᱤ ᱵᱚᱱ ᱟᱬᱜᱟᱛ ᱤᱫᱤ ᱟᱠᱟᱫ ᱛᱟᱵᱚᱱᱟ, ᱵᱚᱱ ᱟᱰᱵᱷᱟᱱᱥ ᱟᱠᱟᱫᱼᱟ᱾ ᱟᱨ ᱫᱷᱚᱨᱚ ᱱᱚᱜᱼᱚ ᱱᱚᱝᱠᱟ ᱧᱤᱫᱟᱹ ᱧᱩᱛᱟᱹ ᱠᱚ ᱦᱮᱡ ᱮᱱᱟ ᱠᱚ, ᱚᱠᱟ ᱨᱮᱠᱚ ᱛᱟᱦᱮᱱᱟ ᱠᱚ ᱪᱤᱠᱟᱹ, ᱚᱱᱟ ᱠᱷᱟᱹᱛᱤᱨ ᱛᱮ ᱟᱵᱚ ᱢᱟ ᱪᱤᱠᱟᱹ ᱪᱷᱟᱢᱰᱟ ᱵᱚᱱ ᱵᱮᱱᱟᱣ ᱨᱮᱭᱟᱜ ᱠᱟᱛᱷᱟ᱾ ᱛᱚ ᱛᱮᱦᱮᱧ ᱜᱟᱯᱟ ᱪᱷᱟᱢᱰᱟ ᱢᱟ ᱵᱟᱭ ᱦᱩᱭ ᱫᱟᱲᱮ ᱟᱠᱟᱫ ᱛᱟᱵᱚᱱᱟ, ᱫᱤᱠᱩ ᱪᱷᱟᱢᱰᱟ ᱞᱮ ᱵᱮᱱᱟᱣ ᱟᱠᱟᱫᱼᱟ᱾ ᱟᱨ ᱚᱱᱠᱟ ᱛᱮ ᱫᱩ ᱫᱟᱨᱟᱢ ᱠᱟᱛᱮ ᱞᱮ ᱫᱟᱨᱟᱢᱮᱫ ᱠᱚᱣᱟ᱾ ᱟᱨ ᱱᱟᱭ ᱛᱮᱜᱮ ᱱᱟᱯᱟᱭ ᱛᱮᱜᱮ ᱦᱚᱞᱟ ᱠᱷᱚᱱᱟᱜ ᱛᱮᱦᱮᱧ ᱱᱤᱛ ᱫᱷᱟᱹᱵᱤᱡ ᱛᱮ ᱟᱹᱰᱤ ᱥᱩᱥᱟᱹᱨ ᱛᱮ ᱠᱟᱹᱢᱤ ᱞᱮ ᱠᱟᱹᱢᱤ ᱠᱟᱱᱟ᱾ ᱟᱨ ᱠᱟᱹᱢᱤᱭᱟᱹ ᱠᱚᱲᱟ ᱠᱚᱦᱚᱸ ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ, ᱡᱮᱢᱚᱱ ᱱᱚᱣᱟ ᱠᱚᱢᱤᱴᱤ ᱨᱮ ᱡᱟᱦᱟᱱᱟᱜ ᱟᱲᱟᱜ ᱛᱷᱚᱨ ᱜᱮ ᱟᱞᱚ ᱦᱩᱭᱩᱜᱚᱜ ᱢᱟ᱾ ᱟᱪᱪᱷᱟ ᱜᱚᱢᱠᱮ, ᱛᱚ ᱯᱟᱹᱦᱤᱞ ᱢᱟ ᱟᱹᱞᱤᱧ ᱢᱟ ᱱᱚᱰᱮ ᱢᱟ ᱢᱤᱫᱴᱟᱝ ᱜᱷᱟᱴ ᱜᱮᱞᱤᱧ ᱟᱸᱡᱚᱢ ᱞᱮᱫ ᱛᱟᱦᱮᱸ ᱫᱚ, ᱟᱨ ᱦᱮᱡ ᱦᱚᱸᱞᱤᱧ ᱦᱮᱡ ᱵᱟᱲᱟ ᱟᱠᱟᱱᱟ ᱡᱮ ᱱᱚᱰᱮ ᱫᱚ ᱢᱤᱫᱴᱟᱝ ᱨᱟᱡᱽᱜᱷᱟᱴ ᱨᱮᱫᱚ ᱢᱤᱫᱴᱟᱝ ᱜᱷᱟᱴ ᱜᱮ ᱦᱩᱭᱩᱜᱼᱟ᱾ ᱛᱚ ᱱᱤᱭᱟᱹ ᱫᱷᱟᱣ ᱟᱹᱞᱤᱧ ᱦᱮᱡ ᱠᱟᱛᱮ ᱞᱤᱧ ᱧᱮᱞᱮᱫᱼᱟ ᱡᱮ ᱱᱚᱰᱮ ᱜᱷᱟᱴ ᱵᱟᱨᱭᱟ ᱟᱠᱟᱱᱟ᱾ ᱱᱚᱣᱟ ᱫᱚ ᱪᱮᱫᱟᱜ ᱟᱨ ᱪᱮᱫ ᱠᱷᱟᱹᱛᱤᱨ ᱪᱤᱠᱟᱹ? ᱛᱚ ᱚᱱᱟ ᱢᱟ ᱱᱟᱦᱟᱜ ᱟᱹᱰᱤᱜᱟᱱ ᱠᱟᱛᱷᱟ ᱢᱮᱱᱟᱜ ᱟᱠᱟᱫᱼᱟ᱾ ᱛᱚ ᱚᱱᱟ ᱫᱚ ᱛᱩᱞᱟᱹ ᱡᱚᱠᱷᱟ ᱞᱮᱠᱷᱟᱱ ᱮᱱᱟ ᱧᱟᱢᱚᱜᱚᱜᱼᱟ᱾ ᱡᱮ ᱩᱛᱛᱚᱨ ᱳᱰᱤᱥᱟ ᱨᱮ ᱥᱟᱱᱛᱟᱲ ᱱᱚᱝᱠᱟ ᱪᱷᱤᱛᱤ ᱵᱤᱛᱤ ᱢᱮᱱᱟᱜ ᱟᱠᱟᱫ ᱠᱚᱣᱟ, ᱟᱞᱮ ᱫᱚᱞᱮ ᱪᱷᱩᱴᱟᱹᱣ ᱠᱟᱱᱟ ᱡᱮ ᱩᱱᱠᱩ ᱠᱚ ᱪᱮᱫ ᱞᱮᱠᱟ ᱨᱮᱵᱚᱱ ᱢᱤᱫ ᱴᱷᱮᱱ ᱠᱚᱣᱟ ᱟᱨ ᱟᱵᱚᱣᱟᱜ ᱟᱹᱨᱤᱪᱟᱹᱞᱤ ᱛᱮᱵᱚᱱ ᱟᱹᱜᱩ ᱠᱚᱣᱟ᱾ ᱛᱚ ᱦᱚᱲ ᱪᱮᱫ ᱠᱚᱪᱚ ᱯᱟᱞᱮ ᱵᱟᱝ ᱠᱚ ᱠᱩᱥᱤᱭᱟᱜ ᱠᱟᱱ ᱛᱟᱞᱮ, ᱚᱱᱟᱛᱮ ᱜᱷᱟᱴ ᱠᱚ ᱟᱹᱨᱩ ᱡᱚᱝ ᱠᱟᱱᱟ᱾ ᱛᱚ ᱚᱱᱟ ᱫᱚ ᱱᱚᱜᱼᱚ ᱱᱚᱝᱠᱟ ᱠᱩᱞᱤ ᱠᱩᱯᱞᱤ ᱯᱟᱦᱴᱟ ᱠᱷᱚᱱ ᱡᱩᱫᱤ ᱩᱱᱠᱩ ᱴᱷᱮᱱ ᱠᱩᱞᱤ ᱫᱚᱦᱚ ᱞᱮᱠᱷᱟᱱ ᱛᱚ ᱟᱹᱰᱤ ᱱᱟᱯᱟᱭ ᱠᱚᱜᱼᱟ᱾ ᱟᱯᱮ ᱟᱫᱚᱞᱤᱧ ᱢᱮᱱᱮᱫᱼᱟ ᱞᱤᱧ, ᱟᱨ ᱱᱚᱣᱟ ᱱᱟᱦᱟᱜ ᱡᱟᱦᱟᱸ ᱱᱚᱰᱮ ᱜᱷᱟᱴ ᱵᱚᱱ ᱵᱮᱱᱟᱣ ᱟᱠᱟᱫᱟ, ᱱᱚᱣᱟ ᱨᱮᱫᱚ ᱢᱮᱢᱵᱚᱨ ᱞᱮᱠᱟ ᱛᱮᱫᱚ ᱛᱤᱱᱟᱹᱜ ᱜᱟᱱ? ᱱᱚᱰᱮ ᱫᱚ ᱯᱩᱱᱭᱟᱹ ᱯᱚᱧᱪᱟᱭᱮᱛ ᱨᱮᱱ ᱢᱟᱹᱡᱷᱤ ᱢᱟᱯᱟᱧᱡᱤ ᱛᱩᱞᱩᱡ, ᱩᱱᱠᱩ ᱴᱚᱞᱟ ᱠᱚᱨᱮᱱ ᱠᱟᱹᱢᱤᱭᱟᱹ ᱠᱚᱲᱟ ᱠᱚ ᱢᱮᱥᱟᱛᱮ ᱠᱚᱢ ᱥᱮ ᱠᱚᱢ 80 ᱞᱳᱠ ᱯᱟᱝᱠᱷᱟ ᱠᱷᱟᱹᱞᱤ ᱦᱩᱭᱩᱜᱼᱟ᱾ ᱟᱪᱪᱷᱟ, ᱱᱚᱣᱟ ᱜᱷᱟᱴ ᱫᱚ ᱢᱟᱱᱮ ᱟᱨ ᱱᱚᱝᱠᱟ ᱜᱮ ᱡᱤᱭᱟᱹᱲ ᱵᱚᱱ ᱫᱚᱦᱚᱭᱟ ᱢᱮᱱᱛᱮ ᱟᱯᱮ ᱟᱥᱟ ᱠᱚᱢᱤᱴᱤᱭᱟᱜ ᱟᱹᱰᱤᱜᱟᱱ ᱩᱭᱦᱟᱹᱨ ᱛᱟᱞᱮ, ᱟᱹᱰᱤᱜᱟᱱ ᱩᱭᱦᱟᱹᱨ ᱛᱟᱞᱮ ᱪᱮᱫ ᱞᱮᱠᱟ ᱛᱟᱦᱮᱸ ᱠᱟᱱᱟ ᱚᱱᱠᱟ ᱜᱮ ᱢᱮᱱᱟᱜ ᱟᱠᱟᱫ, ᱟᱨᱦᱚᱸ ᱪᱮᱫ ᱞᱮᱠᱟ ᱨᱮ ᱡᱤᱭᱟᱹᱲ ᱞᱮ ᱵᱟᱧᱪᱟᱣᱟ ᱚᱱᱟ ᱞᱮ ᱪᱤᱠᱟᱹᱭᱮᱫ ᱠᱟᱱᱟ᱾ ᱴᱷᱤᱠ ᱜᱮᱭᱟ ᱜᱚᱢᱠᱮ, ᱢᱟ ᱛᱚᱵᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱱᱚᱰᱮ ᱵᱤᱱᱳᱫ ᱨᱟᱭ ᱢᱟᱨᱟᱝ ᱵᱩᱨᱩ ᱛᱩᱯᱩᱱᱟᱹᱭ ᱜᱷᱟᱴ ᱨᱤᱱᱤᱡ ᱢᱟᱱᱮ ᱯᱷᱮᱰᱟᱛ ᱮᱦᱚᱵᱤᱡ ᱠᱟᱱᱟᱞᱤᱧ᱾ ᱟᱫᱚ ᱜᱚᱢᱠᱮ, ᱱᱚᱣᱟ ᱪᱮᱫ ᱩᱭᱦᱟᱹᱨ ᱛᱮᱵᱤᱱ ᱮᱦᱚᱵ ᱠᱮᱫᱟ? ᱱᱚᱣᱟ ᱫᱚ ᱱᱚᱰᱮ ᱱᱚᱝᱠᱟᱱᱟᱜ ᱡᱟᱦᱟᱸ ᱞᱮᱠᱟ ᱮᱴᱠᱮᱴᱚᱬᱮ ᱛᱟᱦᱮᱸ ᱞᱮᱱᱟ, ᱢᱟᱲᱟᱝ ᱥᱤᱨᱤ ᱯᱤᱧᱡᱩᱨᱤ ᱜᱷᱟᱴ ᱛᱟᱦᱮᱸ ᱞᱮᱱᱟ, ᱚᱱᱟ ᱜᱷᱟᱴ ᱨᱮ ᱡᱟᱦᱟᱸ ᱞᱮᱠᱟ ᱡᱟᱹᱛᱨᱤ ᱠᱚᱣᱟᱜ, ᱧᱮᱧᱮᱞ ᱦᱚᱲ ᱠᱚᱣᱟᱜ ᱟᱨ ᱨᱩᱥᱤᱠᱟ ᱵᱚᱭᱦᱟ ᱢᱤᱥᱨᱟ ᱠᱚᱣᱟᱜ ᱮᱴᱠᱮᱴᱚᱬᱮᱭᱮᱱ ᱠᱷᱟᱹᱛᱤᱨ ᱱᱚᱣᱟ ᱵᱤᱱᱳᱫ ᱨᱟᱭ ᱢᱟᱨᱟᱝ ᱵᱩᱨᱩ ᱫᱚ, ᱛᱩᱯᱱᱟᱹᱭ ᱜᱷᱟᱴ ᱫᱚ, ᱛᱚ ᱚᱸᱰᱮ ᱠᱷᱚᱱ ᱱᱚᱰᱮ ᱞᱮ ᱩᱪᱟᱹᱲ ᱟᱹᱜᱩ ᱠᱮᱜᱼᱟ᱾ ᱟᱫᱚ ᱜᱚᱢᱠᱮ, ᱛᱤᱱᱟᱹᱜ ᱥᱟᱨᱦᱟᱣ ᱱᱚᱣᱟ ᱨᱮᱱᱟᱜ ᱢᱤᱫᱴᱮᱱ? ᱱᱚᱰᱮ ᱢᱟᱹᱱ ᱢᱮᱱᱛᱮ ᱫᱚ ᱟᱹᱰᱤᱜᱟᱱ ᱢᱟᱹᱱ ᱢᱮᱱᱟᱜᱼᱟ, ᱥᱟᱨᱦᱟᱣ ᱦᱚᱸ ᱟᱹᱰᱤᱜᱟᱱ ᱥᱟᱨᱦᱟᱣ᱾ ᱱᱚᱣᱟ ᱫᱤᱠ ᱵᱷᱟᱜᱽ ᱨᱤᱱ ᱡᱟᱦᱟᱸ ᱛᱤᱱᱟᱹᱜ ᱡᱟᱹᱛᱨᱤ ᱵᱟᱵᱟ ᱠᱚ ᱦᱤᱡᱩᱜ ᱠᱟᱱᱟ, ᱱᱚᱰᱮ ᱟᱹᱰᱤ ᱟᱹᱰᱤ ᱥᱟᱨᱦᱟᱣ ᱠᱚ ᱮᱢᱟᱞᱤᱧ ᱠᱟᱱᱟ᱾ ᱟᱨ ᱱᱚᱰᱮ ᱜᱚᱢᱠᱮ, ᱟᱵᱚ ᱫᱷᱚᱨᱚᱢ ᱰᱟᱠ ᱪᱮᱫ ᱯᱮ ᱫᱚᱦᱚ ᱞᱮᱫᱟ? ᱟᱫᱚ ᱱᱚᱰᱮᱱᱟᱜ ᱫᱷᱚᱨᱚᱢ ᱰᱟᱠ ᱫᱚ ᱦᱩᱭᱩᱜ ᱠᱟᱱᱟ ᱦᱤᱨᱞᱟᱹ ᱢᱟᱨᱟᱝ ᱵᱩᱨᱩ᱾ ᱟᱫᱚ ᱦᱚᱨᱤᱵᱚᱞ ᱤᱫᱤ ᱠᱟᱛᱮ ᱠᱟᱹᱴᱤᱡ ᱞᱟᱹᱭ ᱵᱤᱱ ᱠᱷᱟᱴᱚ ᱛᱮ᱾ ᱦᱚᱨᱤᱵᱚᱞ ᱤᱫᱤ ᱠᱟᱛᱮ ᱫᱚ ᱱᱚᱣᱟ ᱠᱟᱱᱟ, ᱦᱚᱨᱤᱵᱚᱞ ᱫᱚ ᱟᱵᱚ ᱜᱚᱡ ᱜᱩᱨ ᱟᱠᱟᱱ ᱦᱚᱲ ᱫᱚ ᱵᱟᱵᱚᱱ ᱦᱚᱨᱤᱵᱚᱞ ᱠᱚᱣᱟ᱾ ᱛᱚ ᱛᱮᱦᱮᱧ ᱱᱚᱣᱟ ᱫᱚ ᱟᱠᱚᱣᱟᱜ ᱢᱩᱪᱟᱹᱫ ᱠᱟᱛᱷᱟ ᱠᱟᱱᱟ ᱟᱨ ᱡᱤᱵᱚᱱ ᱨᱮᱱᱟᱜ ᱢᱩᱪᱟᱹᱫ ᱫᱷᱟᱯ ᱛᱟᱠᱚ᱾ ᱚᱱᱟ ᱦᱤᱥᱟᱹᱵ ᱛᱮ ᱱᱚᱰᱮ ᱦᱚᱨᱤᱵᱚᱞ ᱞᱟᱹᱭ ᱞᱮᱠᱷᱟᱱ ᱟᱵᱚ ᱢᱟᱲᱟᱝ ᱥᱮᱱ ᱟᱹᱰᱤᱜᱟᱱ ᱯᱤᱲ ᱛᱟᱦᱮᱱᱟ᱾ ᱚᱱᱟ ᱠᱷᱟᱹᱛᱤᱨ ᱟᱫᱚ ᱦᱚᱨᱤᱵᱚᱞ ᱵᱟᱝ ᱢᱮᱱ ᱠᱟᱛᱮ ᱱᱚᱣᱟ ᱫᱚ ᱦᱤᱨᱞᱟᱹ ᱢᱟᱨᱟᱝ ᱵᱩᱨᱩ ᱢᱮᱱ ᱜᱮ ᱡᱚᱛᱚ ᱠᱷᱚᱱ ᱱᱟᱯᱟᱭᱟ᱾ ᱟᱹᱰᱤ ᱥᱟᱨᱦᱟᱣ ᱜᱮ᱾ ᱡᱚᱦᱟᱨ ᱜᱮ᱾ ᱡᱚᱦᱟᱨ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾